ᱛᱤᱱᱟᱹᱜ ᱢᱚᱡᱽ ᱵᱩᱡᱽ ᱮᱱᱟ ᱢᱟᱨᱟᱜ ᱟᱭᱳ ᱛᱟᱹᱠᱤᱱ ᱴᱷᱮᱡ ᱜᱟᱞᱢᱟᱨᱟᱣ ᱠᱟᱛᱮ᱾ ᱦᱮᱸ, ᱥᱟᱹᱨᱤ ᱜᱮᱢ ᱞᱟᱹᱭ ᱮᱫᱟ᱾ ᱢᱮᱱᱠᱷᱟᱱ ᱤᱧ ᱦᱚᱸ ᱮᱲᱮ ᱫᱚ ᱵᱟᱹᱧ ᱞᱟᱹᱭᱟ᱾ ᱱᱩᱭ ᱫᱚ ᱚᱠᱚᱭ ᱠᱟᱱᱟ? ᱡᱚᱛᱚᱱᱟᱜ ᱯᱩᱸᱰ ᱯᱩᱸᱰ ᱜᱮ ᱦᱚᱨᱚᱜ ᱠᱟᱜ ᱮ᱾ ᱟᱢ ᱫᱚᱢ ᱚᱠᱚᱭ ᱠᱟᱱᱟ? ᱤᱧ ᱫᱚ ᱣᱟᱭᱴᱤ ᱥᱟᱱᱛᱳᱥ ᱠᱟᱹᱱᱟᱹᱧ, 1858 ᱤᱥᱣᱤ ᱠᱷᱚᱱ ᱤᱧ ᱦᱮᱡ ᱟᱠᱟᱱᱟ᱾ ᱪᱮᱫ ᱮ ᱞᱟᱹᱭ ᱮᱫᱟ? ᱤᱧ ᱡᱟᱦᱟᱸᱧ ᱞᱟᱹᱭᱟ ᱚᱱᱟ ᱦᱩᱭᱩᱜᱼᱟ, ᱱᱚᱣᱟ ᱜᱷᱟᱹᱲᱤ ᱨᱮ ᱥᱚᱢᱚᱭ ᱧᱮᱞ ᱠᱟᱛᱮᱧ ᱞᱟᱹᱭᱟ᱾ ᱪᱮᱫ ᱟᱫᱚ ᱤᱧ ᱫᱚ ᱟᱢᱟᱜ ᱠᱟᱨᱡᱚᱧ ᱡᱚᱢ ᱟᱠᱟᱫᱟ ᱥᱮ ᱪᱮᱫ? ᱵᱟᱝ, ᱟᱵᱮᱱ ᱡᱮᱞᱮᱠᱟ ᱱᱤᱛᱚᱜ ᱢᱤᱫ ᱛᱮ ᱦᱮᱱᱟᱜ ᱵᱮᱱᱟ ᱥᱮ, ᱞᱟᱦᱟ ᱪᱟᱞᱟᱣ ᱠᱟᱛᱮ ᱤᱱᱠᱟᱹ ᱵᱟᱵᱮᱱ ᱛᱟᱦᱮᱱᱟ᱾ ᱪᱮᱫ ᱮᱢ ᱞᱟᱹᱭ ᱮᱫᱟ ᱫᱚᱫᱷᱨᱚ? ᱤᱧᱟᱹᱜ ᱡᱟᱸᱜᱟ ᱠᱷᱚᱡ ᱛᱷᱟᱹᱭᱟᱹᱢ ᱡᱚᱢ ᱞᱟᱹᱜᱤᱫ? ᱛᱷᱟᱹᱭᱟᱹ ᱫᱚ ᱵᱟᱝ, ᱟᱢᱨᱮᱱ ᱜᱟᱨᱞᱯᱷᱨᱮᱱᱰ ᱟᱜ ᱛᱤ ᱛᱮ ᱨᱟᱥᱜᱩᱞᱟᱹᱧ ᱡᱚᱢᱟ᱾ ᱵᱟᱭ ᱵᱩᱡᱷᱟᱹᱣᱟ ᱱᱩᱭ ᱫᱚ ᱱᱚᱝᱠᱟ ᱫᱚ᱾ ᱵᱟᱭ ᱤᱠᱟᱹ ᱠᱷᱟᱡ ᱢᱮ, ᱟᱞᱚᱢ ᱪᱟᱞᱟᱜᱼᱟ᱾ ᱪᱮᱫ ᱞᱟᱹᱜᱤᱫ ᱯᱷᱳᱴᱳ ᱠᱮᱫ ᱞᱤᱧᱟ? 1858 ᱤᱥᱣᱤ ᱨᱤᱧ ᱤᱫᱤ ᱞᱟᱹᱜᱤᱫ᱾